ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱵᱚᱱ ᱵᱩᱡᱷᱟᱹᱣ ᱫᱟᱲᱮᱭᱟᱜ ᱠᱟᱱᱟ ᱵᱚᱞᱮ ᱪᱮᱫ ᱨᱮ ᱵᱷᱤᱰᱤᱭᱳ ᱠᱟᱱᱟ ᱢᱮᱱᱛᱮ᱾ ᱱᱚᱣᱟ ᱵᱷᱤᱰᱤᱭᱳ ᱠᱞᱤᱯ ᱨᱮ ᱢᱤᱫᱴᱮᱱ ᱡᱟᱶᱟᱭ ᱠᱚᱲᱟ ᱵᱚᱱ ᱧᱮᱞᱮ ᱠᱟᱱᱟ, ᱵᱚᱞᱮ ᱜᱷᱚᱲᱟ ᱪᱮᱛᱟᱱ ᱨᱮᱜᱮ ᱨᱮᱯᱮ ᱨᱮᱯᱮ ᱠᱟᱛᱮ ᱜᱚᱡᱚᱜ ᱠᱟᱱᱟ ᱜᱟᱛᱮ ᱠᱚ᱾ ᱟᱹᱰᱤ ᱫᱩᱠ ᱨᱮᱭᱟᱜ ᱠᱟᱛᱷᱟ ᱠᱟᱱᱟ ᱜᱟᱛᱮ ᱠᱚ, ᱟᱹᱰᱤ ᱫᱩᱠ ᱤᱧ ᱵᱩᱡᱷᱟᱹᱣ ᱠᱮᱫᱟ ᱡᱚᱠᱷᱚᱱ ᱱᱚᱣᱟ ᱵᱷᱤᱰᱤᱭᱳᱧ ᱧᱮᱞ ᱮᱫᱟ᱾ ᱟᱨ ᱛᱤᱱᱟᱹᱜ ᱚᱯᱚᱢᱟᱱ ᱦᱩᱭᱮᱱ ᱛᱟᱠᱚᱣᱟ ᱡᱚᱠᱷᱚᱱ ᱡᱟᱦᱟᱸᱭ ᱵᱟᱯᱞᱟ ᱴᱷᱮᱡ ᱪᱟᱞᱟᱣ ᱠᱟᱱᱟ, ᱵᱚᱞᱮ ᱵᱟᱹᱨᱭᱟᱹᱛᱚᱜ ᱠᱚ ᱪᱟᱞᱟᱣ ᱠᱟᱱᱟ ᱩᱱᱠᱩ ᱠᱚ ᱞᱟᱹᱜᱤᱫ ᱛᱮ ᱜᱟᱛᱮ ᱠᱚ᱾ ᱟᱨ ᱚᱱᱟᱜᱮ ᱛᱮᱦᱮᱧ ᱵᱟᱲᱟᱭ ᱦᱚᱪᱚ ᱵᱚᱱᱟ ᱥᱮ ᱥᱟᱹᱨᱤᱜᱮ ᱱᱚᱝᱠᱟᱱ ᱥᱚᱢᱚᱭ ᱨᱮ ᱱᱚᱝᱠᱟ ᱪᱮᱫᱟᱜ ᱦᱩᱭᱩᱜ ᱠᱟᱱᱟ, ᱟᱨ ᱚᱱᱟᱧ ᱵᱟᱲᱟᱭ ᱦᱚᱪᱚ ᱵᱚᱱᱟ᱾ ᱟᱨ ᱥᱟᱹᱨᱤᱜᱮ ᱱᱩᱭ ᱜᱚᱡ ᱮᱱᱟᱭ ᱥᱮ ᱡᱤᱣᱮᱫ ᱢᱮᱱᱟᱭᱟ ᱥᱮ ᱪᱮᱫ ᱠᱷᱟᱹᱛᱤᱨ ᱛᱮ ᱱᱚᱣᱟ ᱦᱩᱭᱱᱟ ᱜᱟᱛᱮ ᱠᱚ, ᱚᱱᱟ ᱯᱩᱨᱟᱹ ᱛᱚᱯᱟᱥᱤᱧ ᱵᱟᱰᱟᱭ ᱦᱚᱪᱚ ᱵᱚᱱᱟ ᱜᱟᱛᱮ ᱠᱚ᱾ ᱤᱧᱟᱹᱜ ᱥᱟᱨᱪ ᱟᱫᱷᱟᱨ ᱛᱮ ᱡᱟᱦᱟᱸᱧ ᱥᱮᱸᱫᱽᱨᱟ ᱠᱮᱫᱟ, ᱥᱟᱨᱪ ᱠᱤᱫᱟᱹᱧ, ᱟᱨ ᱚᱱᱟᱨᱤᱧ ᱵᱟᱰᱟᱭ ᱧᱟᱢ ᱠᱟᱫᱟ ᱱᱚᱣᱟ ᱵᱚᱞᱮ ᱱᱚᱣᱟ ᱵᱟᱯᱞᱟ ᱥᱤᱡᱤᱱ ᱨᱮ ᱡᱚᱠᱷᱚᱱ ᱱᱚᱣᱟ ᱛᱚ ᱜᱟᱨᱢᱤ ᱥᱤᱡᱤᱱ ᱨᱮᱱᱟᱜ ᱵᱟᱲᱟᱭ ᱜᱮᱭᱟᱵᱚᱱ, ᱟᱨ ᱜᱟᱨᱢᱤ ᱨᱮ ᱵᱟᱯᱞᱟ ᱞᱮᱱᱠᱷᱟᱱ ᱫᱚ ᱡᱟᱦᱟᱸᱭ ᱜᱮ ᱵᱟᱲᱟᱭ ᱜᱮᱭᱟᱵᱚᱱ ᱱᱚᱣᱟ ᱞᱚᱞᱚ ᱥᱤᱛᱩᱝ ᱨᱮ ᱪᱮᱫ ᱞᱮᱠᱟ ᱵᱚᱦᱚᱜ ᱠᱚ ᱪᱮᱫ ᱞᱮᱠᱟ ᱴᱮᱱᱥᱮᱱ ᱵᱩᱡᱷᱟᱹᱜᱼᱟ, ᱟᱨ ᱵᱷᱤᱲ ᱟᱨᱦᱚᱸ ᱛᱟᱦᱮᱱᱟ, ᱟᱨ ᱨᱮᱸᱜᱮᱡ ᱛᱟᱦᱮᱱᱟ, ᱡᱚᱢ ᱧᱩ ᱥᱚᱢᱚᱭ ᱨᱮ ᱚᱱᱠᱟ ᱵᱟᱝ ᱛᱟᱦᱮᱱᱟ, ᱚᱱᱟ ᱠᱷᱟᱹᱛᱤᱨ ᱛᱮ ᱢᱤᱫ ᱵᱟᱨ ᱦᱚᱲᱟᱜ ᱵᱚᱦᱚᱜ ᱫᱚ ᱵᱟᱭ ᱠᱟᱹᱢᱤᱭᱟ᱾ ᱟᱨ ᱚᱱᱟ ᱠᱷᱟᱹᱛᱤᱨ ᱛᱮ ᱡᱟᱦᱟᱸᱭ ᱢᱤᱨᱜᱤ ᱞᱮᱠᱟ ᱧᱟᱢ ᱠᱚᱣᱟ ᱜᱟᱛᱮ ᱠᱚ᱾ ᱦᱮᱸ ᱜᱟᱛᱮ ᱠᱚ, ᱱᱚᱣᱟ ᱥᱟᱹᱨᱤᱜᱮ, ᱱᱚᱣᱟ ᱫᱚ ᱥᱟᱭᱮᱱᱥ ᱟᱜ ᱥᱟᱨᱪ ᱠᱟᱱᱟ, ᱥᱮ ᱥᱟᱭᱮᱱᱥ ᱨᱮ ᱯᱩᱨᱟᱹ ᱜᱩᱜᱚᱞ ᱨᱮ ᱥᱟᱨᱪ ᱠᱟᱛᱮ ᱤᱧ ᱞᱟᱹᱭ ᱟᱯᱮ ᱠᱟᱱᱟ᱾ ᱵᱚᱞᱮ ᱱᱚᱣᱟ ᱡᱟᱦᱟᱸ ᱥᱠᱨᱤᱱᱥᱚᱴ ᱯᱮ ᱧᱮᱞ ᱮᱫᱟ, ᱚᱱᱟ ᱛᱷᱚᱲᱟ ᱜᱟᱱᱤᱧ ᱩᱫᱩᱜ ᱠᱟᱫᱟ᱾ ᱵᱚᱞᱮ ᱡᱟᱦᱟᱸᱭ ᱵᱚᱛᱚᱨᱚᱜᱼᱟ ᱥᱮ ᱵᱷᱤᱲ ᱵᱷᱟᱲᱟᱠᱟ ᱛᱟᱦᱮᱱᱟ, ᱚᱱᱟ ᱛᱟᱞᱟᱨᱮ ᱟᱭᱟᱜ ᱵᱚᱦᱚᱜ ᱵᱟᱭ ᱠᱟᱹᱢᱤᱭᱟ, ᱟᱨ ᱚᱱᱟ ᱠᱷᱟᱹᱛᱤᱨ ᱛᱮ ᱢᱤᱨᱜᱤ ᱞᱮᱠᱟ ᱦᱩᱭᱩᱜ ᱛᱟᱠᱚᱣᱟ᱾ ᱟᱨ ᱩᱱᱤ ᱥᱮᱢ ᱜᱟᱛᱮ ᱠᱚ, ᱱᱩᱭ ᱤᱧᱟᱹᱜ ᱢᱮᱱ ᱫᱚ ᱱᱩᱭ ᱡᱟᱶᱟᱭ ᱠᱚᱲᱟ ᱦᱟᱸᱜ, ᱡᱟᱦᱟᱸᱭ ᱫᱚ ᱜᱷᱚᱲᱟ ᱪᱮᱛᱟᱱ ᱨᱮ ᱨᱮᱯᱮ ᱨᱮᱯᱮᱜ ᱠᱟᱱ, ᱟᱨ ᱢᱤᱨᱜᱤ ᱞᱮᱠᱟ ᱜᱮ ᱱᱩᱭ ᱫᱚᱭ ᱧᱟᱢ ᱠᱟᱫᱮ ᱜᱮᱭᱟ ᱦᱟᱸᱜ᱾ ᱟᱨ ᱚᱱᱟᱛᱤᱧ ᱢᱮᱱᱟ, ᱟᱨ ᱡᱟᱦᱟᱸᱭ ᱠᱚᱯᱮ ᱵᱟᱯᱞᱟᱜᱼᱟ, ᱛᱚ ᱩᱱᱠᱩ ᱫᱚ ᱪᱤᱠᱟ ᱥᱚᱢᱚᱭ ᱨᱮ ᱡᱚᱢ ᱯᱮ, ᱧᱩᱭ ᱯᱮ, ᱡᱟᱫᱟ ᱴᱮᱱᱥᱚᱱ ᱟᱞᱚᱯᱮ ᱦᱟᱛᱟᱣᱟ᱾ ᱮᱱᱛᱮ ᱜᱟᱛᱮ ᱠᱚ, ᱵᱟᱯᱞᱟ ᱫᱚ ᱯᱷᱟᱨᱥᱴ ᱮᱠᱵᱟᱨ ᱜᱮ ᱦᱩᱭᱩᱜ ᱠᱟᱱᱟ, ᱵᱟᱨ ᱵᱟᱨ ᱫᱚ ᱵᱟᱝ ᱦᱩᱭᱩᱜ ᱠᱟᱱᱟ ᱜᱟᱛᱮ ᱠᱚ᱾ ᱟᱹᱰᱤ ᱱᱟᱥᱤᱵ ᱨᱮᱭᱟᱜ ᱡᱤᱱᱤᱥ ᱠᱟᱱᱟ ᱵᱟᱯᱞᱟ, ᱟᱫᱚᱢ ᱦᱚᱲ ᱫᱚ ᱵᱟᱠᱚ ᱵᱟᱯᱞᱟ ᱫᱟᱲᱮᱭᱟᱜ ᱠᱟᱱᱟ ᱜᱟᱛᱮ ᱠᱚ ᱱᱚᱝᱠᱟ᱾ ᱟᱨ ᱚᱱᱟᱛᱮ ᱢᱚᱡᱽ, ᱱᱮᱛᱟᱨ ᱚᱱᱟ ᱢᱚᱡᱽ ᱛᱮ ᱛᱟᱦᱮᱱ ᱯᱮ, ᱡᱚᱢ ᱧᱩ ᱨᱮ ᱫᱷᱮᱭᱟᱱ ᱮᱢᱚᱜ ᱯᱮ᱾ ᱦᱮᱸ ᱜᱟᱛᱮ ᱠᱚ, ᱱᱩᱭ ᱫᱚ ᱵᱟᱭ ᱜᱚᱡ ᱠᱟᱱᱟ ᱤᱧᱟᱹᱜ ᱢᱮᱱ ᱨᱮᱫᱚ, ᱮᱱᱛᱮ ᱱᱤᱛ ᱦᱟᱹᱵᱤᱡ ᱫᱚ ᱵᱟᱝ ᱵᱟᱲᱟᱭ ᱠᱟᱱᱟ, ᱵᱟᱭ ᱜᱚᱡ ᱠᱟᱱᱟ᱾ ᱮᱱᱛᱮ ᱢᱤᱨᱜᱤ ᱞᱮᱠᱟ ᱡᱮ ᱱᱚᱣᱟ ᱠᱮᱥ ᱟᱞᱮ ᱥᱟᱶᱛᱮ ᱦᱩᱭ ᱠᱟᱱᱟ, ᱤᱧ ᱥᱟᱶᱛᱮ ᱦᱩᱭ ᱠᱟᱱᱟ, ᱟᱨ ᱟᱞᱮ ᱦᱚᱸ ᱵᱟᱹᱨᱭᱟᱹᱛᱚᱜ ᱞᱮ ᱪᱟᱞᱟᱣ ᱠᱟᱱ ᱛᱟᱦᱮᱸ ᱠᱟᱱᱟ, ᱛᱚᱠᱷᱚᱱᱤᱧ ᱧᱮᱞ ᱞᱮᱫ ᱠᱚᱣᱟ ᱵᱚᱞᱮ ᱡᱟᱶᱟᱭ ᱠᱚᱲᱟ ᱡᱟᱦᱟᱸᱭ ᱛᱟᱦᱮᱸ ᱠᱟᱱ ᱛᱟᱞᱮᱭᱟ, ᱩᱱᱤ ᱥᱟᱶᱛᱮ ᱱᱚᱝᱠᱟ ᱦᱩᱭ ᱞᱮᱱᱟ᱾ ᱟᱨ ᱛᱚᱠᱷᱚᱱ ᱟᱞᱮ ᱦᱚᱸ ᱟᱹᱰᱤ ᱞᱟᱡᱟ ᱯᱟᱲᱟ ᱞᱮ ᱟᱹᱭᱠᱟᱹᱣ ᱮᱫᱟ, ᱪᱤᱠᱟᱹᱛᱮ ᱱᱩᱭ ᱢᱟ ᱡᱟᱦᱟᱸ ᱥᱮᱫ ᱵᱟᱭ ᱢᱤᱨᱜᱤ ᱵᱟᱲᱟ ᱟᱠᱟᱱᱟ, ᱟᱨ ᱪᱤᱠᱟᱹᱛᱮ ᱱᱩᱭ ᱫᱚ ᱢᱤᱨᱜᱤᱭᱮᱱᱟ? ᱟᱨ ᱜᱟᱛᱮ ᱠᱚ, ᱠᱷᱟᱥ ᱠᱟᱨᱛᱮ ᱚᱱᱟ ᱨᱮ ᱢᱮᱱ ᱢᱚᱠᱥᱚᱫ ᱫᱚ ᱚᱱᱮ ᱚᱱᱟ ᱠᱟᱱᱟ, ᱡᱟᱦᱟᱸ ᱯᱮ ᱞᱟᱹᱭᱟᱫ ᱵᱮᱱᱟ, ᱵᱚᱞᱮ ᱵᱷᱤᱲ ᱛᱟᱞᱟᱨᱮ ᱟᱭᱢᱟ ᱦᱚᱲ ᱫᱚ ᱚᱱᱠᱟ ᱵᱟᱵᱚᱱ ᱥᱮᱱ ᱠᱚᱜᱼᱟ, ᱟᱨ ᱚᱱᱠᱟ ᱞᱚᱞᱚ ᱟᱨ ᱵᱚᱦᱚᱜ ᱨᱮ ᱴᱮᱱᱥᱚᱱ ᱠᱷᱟᱹᱛᱤᱨ ᱛᱮ ᱱᱚᱝᱠᱟ ᱫᱚ ᱦᱩᱭᱩᱜ ᱠᱟᱱᱟ᱾ ᱴᱷᱤᱠ ᱜᱟᱛᱮ ᱠᱚ, ᱟᱨ ᱡᱟᱦᱟᱸ ᱱᱚᱣᱟ ᱠᱚᱢᱮᱱᱴ ᱨᱮ ᱢᱤᱫᱴᱮᱡ ᱵᱷᱤᱰᱤᱭᱳ ᱨᱮ ᱥᱮ ᱟᱭᱢᱟ ᱤᱭᱩᱴᱩᱵᱟᱨ ᱠᱚ ᱞᱟᱹᱭᱫᱟ, ᱵᱚᱞᱮ ᱩᱱᱤ ᱫᱟᱹᱣᱲᱟᱹ ᱨᱮᱫᱚ ᱢᱤᱫᱴᱮᱱ ᱰᱟᱹᱱ ᱫᱮᱡ ᱠᱟᱱ ᱛᱟᱦᱮᱸ ᱠᱟᱱᱟ, ᱡᱩᱲᱤ ᱫᱮᱡ ᱠᱟᱱ ᱛᱟᱦᱮᱸ ᱠᱟᱱᱟ, ᱚᱱᱟᱛᱮ ᱚᱴᱟᱜ ᱥᱟᱶᱛᱮ ᱩᱱᱤ ᱥᱤᱸᱫᱩᱨ ᱨᱮᱜᱮ ᱱᱩᱭ ᱡᱚᱢ ᱠᱮᱫᱮᱭᱟ ᱟᱨ ᱚᱱᱟᱛᱮ ᱨᱮᱯᱮ ᱨᱮᱯᱮ ᱛᱮ ᱜᱚᱡ ᱮᱱᱟ ᱜᱟᱛᱮ ᱠᱚ᱾ ᱟᱨ ᱤᱧᱟᱹᱜ ᱦᱩᱫᱤᱥ ᱫᱚ ᱚᱱᱠᱟ ᱠᱟᱱᱟ ᱜᱟᱛᱮ ᱠᱚ, ᱡᱟᱦᱟᱸ ᱤᱧ ᱥᱟᱨᱪ ᱠᱟᱛᱮ ᱧᱮᱞ ᱠᱮᱫᱟ ᱟᱨᱤᱧ ᱵᱟᱲᱟᱭ ᱠᱮᱫᱟ, ᱚᱱᱟᱛᱮ ᱟᱯᱮ ᱴᱷᱮᱱ ᱥᱚᱫᱚᱨ ᱠᱮᱫᱟ ᱜᱟᱛᱮ ᱠᱚ᱾ ᱦᱮᱸ ᱜᱟᱛᱮ ᱠᱚ, ᱱᱚᱜᱼᱚ ᱱᱚᱝᱠᱟ ᱠᱟᱱᱟ ᱥᱟᱹᱨᱤ ᱠᱟᱛᱷᱟ ᱫᱚ᱾ ᱟᱨ ᱟᱯᱮᱭᱟᱜ ᱪᱮᱫ ᱠᱟᱱᱟ ᱠᱚᱢᱮᱱᱴ ᱵᱚᱠᱥ ᱨᱮ, ᱥᱟᱹᱨᱤ ᱜᱚᱡ ᱮᱱᱟᱭ ᱥᱮ ᱵᱟᱭ ᱜᱚᱡ ᱠᱟᱱᱟ, ᱚᱱᱟ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱟᱨ ᱜᱟᱛᱮ ᱠᱚᱧ ᱞᱟᱹᱭ ᱯᱮ, ᱵᱷᱤᱰᱤᱭᱳ ᱯᱮ ᱧᱮᱞᱮᱫ ᱠᱟᱱ ᱛᱤᱧᱟ, ᱢᱮᱱᱠᱷᱟᱱ ᱵᱟᱯᱮ ᱞᱟᱭᱤᱠ ᱫᱟ, ᱵᱟᱯᱮ ᱥᱟᱵᱥᱠᱨᱟᱭᱤᱵ ᱫᱟ, ᱟᱨ ᱠᱚᱢᱮᱱᱴ ᱵᱟᱯᱮ ᱠᱚᱢᱮᱱᱴ ᱫᱟ, ᱪᱤᱠᱟᱧ ᱵᱩᱡᱽ ᱫᱟᱲᱮᱭᱟᱜᱼᱟ ᱥᱮ ᱟᱯᱮ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱯᱮ ᱠᱩᱥᱤᱭᱟᱜ ᱠᱟᱱᱟ, ᱥᱮ ᱚᱠᱟᱴᱟᱜ ᱤᱧ ᱡᱩᱛᱟ ᱥᱮ ᱵᱟᱹᱧ ᱡᱩᱛᱟ, ᱚᱱᱟ ᱟᱯᱮ ᱯᱮ ᱞᱟᱹᱭ ᱞᱮᱠᱷᱟᱱ ᱫᱚ ᱤᱧ ᱡᱩᱛ ᱫᱟᱲᱮᱭᱟᱜ ᱛᱤᱧᱟ ᱜᱟᱛᱮ ᱠᱚ᱾ ᱴᱷᱤᱠ ᱜᱮᱭᱟ, ᱵᱩᱡᱷᱟᱹᱣ ᱠᱮᱫᱟ ᱯᱮ ᱡᱟᱹᱱᱤᱡ? ᱟᱨ ᱚᱱᱠᱟ ᱥᱚᱢᱚᱥᱥᱟ ᱦᱩᱭᱩᱜ ᱠᱟᱱᱟ, ᱟᱯᱮ ᱡᱚᱠᱷᱚᱱ ᱵᱟᱯᱞᱟᱜ ᱫᱚ ᱢᱚᱡᱽ ᱛᱮ ᱛᱟᱦᱮᱱ ᱛᱟᱵᱚᱱ ᱯᱮ ᱟᱨ ᱨᱟᱹᱥᱠᱟᱹ ᱛᱟᱦᱮᱱ ᱛᱟᱵᱚᱱ ᱯᱮ᱾ ᱮᱱᱛᱮ ᱮᱴᱟᱜ ᱫᱚ ᱜᱷᱟᱨᱚᱸᱡᱽ ᱨᱮᱱ ᱠᱚ ᱧᱮᱞᱟ ᱦᱟᱸᱜ, ᱟᱨ ᱵᱟᱝᱠᱷᱟᱱ ᱫᱚ ᱚᱱᱠᱟ ᱞᱟᱡᱟ ᱯᱟᱲᱟ ᱦᱩᱭᱩᱜᱼᱟ ᱜᱟᱛᱮ ᱠᱚ, ᱟᱹᱰᱤ ᱞᱟᱡᱟ ᱯᱟᱲᱟ ᱡᱤᱱᱤᱥ ᱠᱟᱱᱟ᱾ ᱡᱩᱫᱤ ᱢᱤᱨᱜᱤ ᱵᱟᱝ ᱧᱟᱢ ᱠᱟᱢ ᱠᱷᱟᱡ ᱟᱨ ᱯᱷᱟର୍ᱥᱴ ᱴᱟᱭᱤᱢ ᱚᱸᱰᱮ ᱢᱤᱨᱜᱤ ᱧᱟᱢ ᱢᱮᱭᱟ, ᱛᱚ ᱛᱤᱱᱟᱹᱜ ᱦᱚᱲ ᱠᱚ ᱢᱮᱱᱟ, ᱦᱮᱸ, ᱨᱟᱭᱵᱟᱨ ᱦᱟᱲᱟᱢᱟᱜ ᱫᱳᱥᱤ ᱦᱩᱭᱩᱜᱼᱟ, ᱵᱚᱞᱮ ᱡᱟᱶᱟᱭ ᱫᱚ, ᱵᱚᱞᱮ ᱨᱟᱭᱵᱟᱨ ᱵᱩᱲᱦᱤ ᱫᱚ ᱵᱟᱭ ᱞᱟᱹᱭ ᱞᱮᱫᱟ ᱵᱚᱞᱮ ᱱᱩᱭᱟᱜ ᱢᱤᱨᱜᱤ ᱢᱮᱱᱟᱜ ᱛᱟᱭᱟ ᱢᱮᱱᱛᱮ, ᱱᱚᱝᱠᱟ ᱨᱩᱣᱟᱹ ᱢᱮᱱᱟᱜ ᱛᱟᱭᱟ ᱢᱮᱱᱛᱮ᱾ ᱟᱨ ᱱᱚᱝᱠᱟ ᱞᱮᱠᱟ ᱟᱭᱢᱟ ᱞᱮᱠᱟᱱᱟᱜ ᱞᱟᱡᱟ ᱯᱟᱲᱟ ᱦᱩᱭᱩᱜᱼᱟ ᱛᱟᱵᱚ᱾ ᱚᱱᱟᱛᱮ ᱡᱟᱦᱟᱸᱭ ᱠᱟᱱᱟ ᱯᱮ ᱵᱟᱯᱞᱟ ᱠᱚᱲᱟ ᱥᱮ ᱡᱟᱶᱟᱭ ᱠᱚᱲᱟ, ᱩᱱᱠᱩ ᱫᱷᱮᱭᱟᱱ ᱛᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ, ᱟᱨ ᱱᱚᱝᱠᱟᱱᱟᱜ ᱫᱚᱨᱟ ᱡᱮᱢᱚᱱ ᱵᱟᱝ ᱦᱩᱭᱩᱜ᱾ ᱟᱨ ᱟᱭᱢᱟ ᱦᱚᱲ ᱦᱮᱱᱟᱜ ᱵᱚᱱᱟ ᱵᱚᱸᱜᱟ ᱵᱩᱨᱩ ᱵᱤᱥᱣᱟᱹᱥ, ᱚᱱᱠᱟ ᱦᱚᱸ ᱚᱠᱚᱭ ᱵᱚᱱ ᱢᱮᱱᱟ, ᱚᱠᱚᱭ ᱵᱚᱸᱜᱟ ᱵᱩᱨᱩ ᱨᱮ ᱵᱟᱝ ᱥᱟᱹᱦᱤ ᱠᱚᱜᱼᱟ᱾ ᱚᱱᱮ ᱚᱱᱟ ᱠᱷᱟᱹᱛᱤᱨ ᱛᱮ ᱚᱱᱠᱟ ᱦᱩᱭᱩᱜᱼᱟ᱾ ᱡᱚᱛᱚᱣᱟᱜ ᱛᱮ ᱥᱟᱹᱦᱤ ᱨᱮ ᱛᱟᱦᱮᱱ ᱯᱮ, ᱟᱨ ᱪᱮᱫ ᱦᱚᱸ ᱵᱟᱝ ᱦᱩᱭᱩᱜᱼᱟ ᱛᱟᱵᱚ᱾ ᱟᱯᱮ ᱵᱟᱯᱞᱟ ᱨᱮ ᱠᱷᱟᱥ ᱠᱟᱨ ᱨᱟᱹᱥᱠᱟᱹ ᱨᱮ ᱛᱟᱦᱮᱱ ᱯᱮ, ᱡᱚᱢ ᱧᱩ ᱫᱟᱜ ᱠᱚ ᱥᱚᱢᱚᱭ ᱨᱮ ᱧᱩᱭ ᱯᱮ, ᱛᱚᱵᱮ ᱫᱚ ᱪᱮᱫ ᱦᱚᱸ ᱵᱟᱝ ᱦᱩᱭᱩᱜᱼᱟ ᱛᱟᱵᱚ᱾ ᱵᱟᱯᱞᱟ ᱤᱱᱟᱹᱜ ᱢᱚᱡᱽ ᱯᱟᱨᱚᱢᱚᱜᱼᱟ, ᱞᱟᱹᱭ ᱛᱮ ᱵᱟᱝ ᱡᱩᱛᱩᱜᱼᱟ ᱛᱟᱵᱚ᱾ ᱴᱷᱤᱠ ᱜᱮᱭᱟ, ᱪᱮᱫ ᱡᱟᱹᱥᱛᱤᱧ ᱢᱮᱱᱟ, ᱡᱚᱛᱚ ᱯᱮ ᱵᱟᱲᱟᱭ ᱜᱮᱭᱟ᱾ ᱟᱨ ᱱᱚᱸᱰᱮ ᱜᱮ ᱢᱩᱪᱟᱹᱫ ᱫᱟ᱾ ᱢᱟ ᱟᱪᱪᱷᱟ, ᱡᱚᱦᱟᱨ᱾